ᱥᱟᱹᱜᱩᱱ ᱥᱮᱛᱟᱜ ᱥᱟᱱᱟᱢ ᱠᱚ᱾ ᱟᱨ ᱤᱧ ᱱᱤᱛᱚᱜ ᱱᱟᱦᱟᱜ ᱛᱤᱱᱟᱹᱜ, 4ᱴᱟ ᱨᱮ ᱵᱮᱨᱮᱫᱚᱜ ᱠᱟᱛᱮ, 4:30 ᱨᱮ ᱤᱧ ᱵᱮᱨᱮᱫ ᱟᱠᱟᱱᱟ᱾ ᱟᱨ ᱢᱚᱛᱞᱚᱵ 4ᱴᱟ ᱨᱮᱫᱚ ᱚᱰᱚᱠᱚᱜ ᱠᱟᱱᱟ᱾ ᱛᱚ ᱛᱟᱨᱯᱚᱨᱮ ᱯᱷᱨᱮᱥ ᱵᱟᱲᱟᱭᱮᱱᱟᱹᱧ ᱱᱟᱦᱟᱜ᱾ ᱟᱨ ᱱᱤᱛᱚᱜ ᱱᱟᱦᱟᱜ ᱞᱤᱧ ᱚᱰᱚᱠᱚᱜ ᱞᱟᱹᱜᱤᱫ᱾ ᱟᱨ ᱯᱩᱨᱟᱹ ᱵᱟᱦᱨᱮ ᱢᱟ ᱩᱱᱟᱹᱜ ᱨᱮᱭᱟᱲ ᱠᱟᱱᱟ, ᱰᱤᱥᱮᱢᱵᱚᱨ ᱣᱟᱞᱟ ᱯᱷᱤᱞ ᱦᱤᱡᱩᱜ ᱠᱟᱱᱟ᱾ ᱟᱨ ᱱᱚᱣᱟ ᱴᱟᱭᱤᱢ ᱨᱮ ᱴᱨᱟᱵᱷᱮᱞᱤᱝ ᱵᱮᱥ, ᱨᱟᱵᱟᱝ ᱫᱤᱱ ᱫᱚ ᱵᱮᱥ ᱜᱮ ᱵᱩᱡᱷᱟᱹᱜᱼᱟ᱾ ᱛᱚ ᱚᱠᱚᱭ ᱠᱚ ᱡᱟᱹᱥᱛᱤ ᱠᱚ ᱴᱨᱟᱵᱷᱮᱞᱟ, ᱠᱚᱢᱮᱱᱴ ᱠᱟᱛᱮ ᱞᱟᱹᱭ ᱯᱮ, ᱨᱟᱵᱟᱝ ᱫᱤᱱ ᱵᱮᱥ ᱵᱩᱡᱷᱟᱹᱜᱼᱟ ᱥᱮ ᱥᱤᱛᱩᱝ ᱫᱤᱱ? ᱛᱚ ᱡᱚᱛᱚ ᱦᱟᱸᱜ ᱞᱤᱧ ᱚᱰᱚᱠᱚᱜ ᱞᱟᱹᱜᱤᱫ᱾ ᱟᱨ ᱛᱟᱨᱯᱚᱨᱮ ᱱᱟᱜ ᱵᱟᱦᱨᱮ ᱨᱮ ᱪᱮᱫ ᱞᱮᱠᱟ ᱵᱩᱡᱷᱟᱹᱜ ᱠᱟᱱᱟ ᱱᱟᱜ᱾ ᱛᱤᱦᱤᱧ ᱜᱮ ᱠᱟᱨ ᱛᱮ ᱥᱮᱱᱚᱜ ᱞᱮᱠᱷᱟᱱ ᱩᱱᱟᱹᱜ ᱨᱟᱵᱟᱝ ᱵᱟᱭ ᱵᱩᱡᱷᱟᱹᱜᱼᱟ᱾ ᱥᱴᱟᱨᱴᱤᱝ ᱜᱮ ᱱᱟᱜ ᱫᱮᱞᱟ ᱢᱮᱱ ᱨᱟᱭᱨᱚᱝᱯᱩᱨ᱾ ᱟᱨ ᱱᱤᱛᱚᱝ ᱫᱚ ᱯᱷᱟᱭᱱᱟᱞᱤ ᱤᱭᱟᱹ ᱪᱮᱛᱟᱱ, ᱜᱷᱟᱹᱴᱤ ᱪᱮᱛᱟᱱ ᱨᱮ ᱢᱮᱱᱟᱜ ᱞᱤᱧᱟ᱾ ᱟᱨ ᱪᱮᱫ ᱜᱷᱟᱹᱴᱤ? ᱵᱟᱵᱚᱱ ᱜᱷᱟᱹᱴᱤ᱾ ᱦᱳᱭ, ᱱᱚᱰᱮ ᱫᱚ ᱢᱟᱲᱟᱝ ᱱᱚᱣᱟ ᱡᱟᱭᱜᱟ ᱨᱮᱜᱮ ᱛᱤᱸᱜᱩ ᱠᱟᱛᱮ ᱢᱟᱲᱟᱝ ᱟᱜ ᱵᱷᱤᱰᱤᱭᱳ ᱚᱠᱚᱭ ᱠᱚᱯᱮ ᱧᱮᱞ ᱟᱠᱟᱫᱼᱟ᱾ ᱢᱟᱲᱟᱝ ᱟᱜ ᱵᱷᱤᱰᱤᱭᱳ ᱚᱠᱚᱭ ᱠᱚᱯᱮ ᱧᱮᱞ ᱟᱠᱟᱫᱼᱟ, ᱱᱚᱰᱮ ᱦᱮᱡ ᱞᱮᱱᱟᱹᱧ ᱢᱟᱲᱟᱝ ᱫᱷᱟᱣ, ᱵᱟᱴ ᱥᱮᱛᱟᱜ ᱵᱮᱲᱟ ᱵᱟᱹᱧ ᱦᱮᱡ ᱞᱮᱱᱟ᱾ ᱟᱨ ᱥᱮᱛᱟᱜ ᱵᱮᱲᱟ ᱨᱮᱭᱟᱜ ᱵᱷᱤᱭᱩ ᱧᱮᱞᱮᱫᱼᱟ ᱯᱮ, ᱱᱚᱛᱮ ᱧᱮᱞ ᱯᱮ, ᱟᱨ ᱱᱚᱛᱮ, ᱟᱨ ᱱᱚᱣᱟ ᱫᱚ ᱜᱷᱟᱹᱴᱤ ᱠᱟᱱᱟ᱾ ᱟᱨ ᱥᱮᱛᱟᱜ ᱵᱮᱲᱟ ᱨᱮ ᱪᱮᱫ ᱮᱢ ᱧᱮᱞ ᱠᱮᱜᱼᱟ ᱱᱤᱛᱚᱜ? ᱟᱨᱮ, ᱵᱟᱭ ᱢᱤᱥᱴᱮᱠ ᱵᱟᱹᱧ ᱞᱟᱹᱭᱟ ᱛᱟᱦᱮᱱᱚᱜ᱾ ᱮᱠᱪᱩᱭᱮᱞ ᱨᱮ ᱚᱱᱟ ᱫᱚ ᱞᱟᱸᱫᱟ ᱫᱚ ᱪᱮᱫ, ᱤᱧ ᱵᱟᱹᱧ ᱧᱮᱞ ᱟᱠᱟᱫ ᱛᱟᱭᱟ, ᱚᱱᱟ ᱨᱮᱫᱚ ᱪᱮᱫ ᱨᱮᱱᱟᱜ? ᱞᱟᱹᱭ ᱢᱮ᱾ ᱟᱨ ᱱᱤᱛᱚᱜ ᱱᱟᱜ ᱱᱚᱰᱮ ᱠᱟᱹᱴᱤᱡ ᱵᱷᱤᱭᱩ ᱮᱱᱡᱚᱭ ᱠᱟᱛᱮ ᱱᱟᱜ ᱟᱨᱦᱚᱸ ᱱᱟᱜ ᱚᱰᱚᱠᱚᱜ ᱟᱞᱮ, ᱪᱮᱫᱟᱜ ᱥᱮ ᱞᱟᱜᱮ ᱫᱷᱟᱨᱟ ᱥᱮᱴᱮᱨᱚᱜ ᱥᱟᱱᱟᱭᱮᱫ ᱞᱮᱭᱟ᱾ ᱟᱨ ᱨᱟᱭᱨᱚᱝᱯᱩᱨ ᱢᱟ ᱱᱟᱜ ᱵᱟᱝᱟ, ᱵᱤᱡᱚᱭᱛᱟᱲᱟ ᱵᱞᱚᱠ ᱫᱷᱟᱹᱵᱤᱡ ᱜᱮ ᱯᱟᱞᱮ ᱱᱟᱜ ᱞᱮ ᱥᱮᱱᱚᱜᱼᱟ᱾ ᱛᱚ ᱧᱮᱞ ᱦᱟᱛᱟᱲ ᱯᱮ ᱵᱷᱤᱰᱤᱭᱳ ᱟᱨ ᱱᱚᱰᱮᱱᱟᱜ ᱥᱤᱱᱮᱢᱮᱴᱤᱠ ᱥᱚᱴ ᱮᱱᱡᱚᱭ ᱯᱮ᱾ ᱚᱠᱟ ᱪᱟᱠᱟ ᱯᱟᱢᱪᱟᱨ? ᱮᱠᱪᱩᱭᱮᱞ ᱨᱮ ᱜᱟᱹᱰᱤ ᱛᱟᱞᱮ ᱯᱟᱢᱪᱟᱨ ᱮᱱᱟ᱾ ᱮᱠᱪᱩᱭᱮᱞᱤ ᱱᱚᱣᱟ ᱯᱟᱢᱪᱟᱨ ᱫᱚ ᱯᱮ ᱫᱤᱱ ᱢᱟᱲᱟᱝ ᱠᱷᱚᱱ ᱦᱩᱭ ᱟᱠᱟᱱᱟ᱾ ᱢᱟᱱᱮ ᱛᱤᱥ ᱤᱧ ᱵᱟᱨᱤᱯᱟᱫᱟᱧ ᱦᱮᱡ ᱮᱱᱟ, ᱤᱱᱟᱹ ᱦᱤᱞᱳᱜ ᱜᱮ ᱯᱟᱢᱪᱟᱨ ᱟᱠᱟᱱᱟ᱾ ᱟᱨ ᱟᱡ ᱤᱱᱟᱹ ᱦᱤᱞᱳᱜ ᱜᱮ ᱢᱟᱱᱮ ᱤᱧ ᱢᱟ ᱦᱟᱱᱛᱮᱧ ᱩᱴᱷᱟᱹᱣ ᱮᱱᱟ ᱟᱨ ᱟᱡ ᱦᱚᱸ ᱫᱟᱬᱟᱱ ᱠᱟᱱᱟ ᱚᱱᱠᱟ ᱜᱮ, ᱯᱮᱥᱟᱨ ᱮ ᱮᱢᱮᱜᱼᱟ, ᱫᱟᱬᱟᱱ ᱠᱟᱱᱟ, ᱯᱮᱥᱟᱨ ᱮ ᱮᱢᱮᱜᱼᱟ, ᱫᱟᱬᱟᱱ ᱠᱟᱱᱟ᱾ ᱵᱟᱴ ᱯᱟᱢᱪᱟᱨ ᱴᱷᱤᱠ ᱠᱚᱨᱟᱣ ᱵᱟᱠᱷᱨᱟ ᱴᱟᱭᱤᱢ ᱜᱮ ᱵᱟᱭ ᱧᱟᱢᱮᱫ ᱛᱟᱦᱮᱱᱟ᱾ ᱱᱤᱛᱚᱝ ᱦᱚᱸ ᱱᱟᱜ ᱦᱟᱣᱟ ᱥᱟᱢᱵᱟᱣ ᱠᱟᱛᱮ ᱜᱮ ᱱᱟᱜ ᱞᱮ ᱫᱟᱬᱟᱱᱟ, ᱪᱮᱫᱟᱜ ᱥᱮ ᱴᱟᱭᱤᱢ ᱵᱟᱹᱱᱩᱜ ᱟᱹᱱᱤᱡ ᱯᱟᱢᱪᱟᱨ ᱵᱮᱱᱟᱣ ᱵᱟᱠᱷᱨᱟ᱾ ᱟᱡ ᱢᱟ ᱢᱮᱱᱟ, "ᱤᱧ ᱢᱟ ᱵᱤᱡᱤ ᱨᱮᱜᱮᱧ ᱛᱟᱦᱮᱱ ᱠᱟᱱᱟ᱾" ᱪᱮᱫ ᱵᱤᱡᱤ ᱨᱮᱢ ᱛᱟᱦᱮᱸ ᱞᱮᱱᱟ, ᱜᱟᱹᱰᱤ ᱨᱮᱭᱟᱜ ᱯᱟᱢᱪᱟᱨ ᱴᱟᱭ ᱵᱟᱢ ᱵᱮᱱᱟᱣ ᱫᱟᱲᱮᱭᱟᱜ ᱠᱟᱱᱟ? ᱱᱩᱭ ᱱᱟᱜ ᱡᱟᱹᱯᱤᱫ ᱟᱠᱟᱱ᱾ ᱫᱮ, ᱫᱮ, ᱩᱰᱷ, ᱩᱰᱷ, ᱯᱟᱢᱪᱟᱨ ᱮᱠᱴᱩ ᱵᱟᱱᱟ ᱫᱮ᱾ ᱯᱟᱢᱪᱟᱨ ᱣᱟᱞᱟ ᱵᱟᱭ ᱵᱮᱨᱮᱫ ᱠᱟᱱᱟ, ᱪᱮᱫ ᱮᱢ ᱵᱮᱨᱮᱫ ᱟᱭ, ᱵᱮᱨᱮᱫ ᱟᱭ, ᱵᱮᱨᱮᱫ ᱟᱭ᱾ ᱟᱵᱚ ᱦᱚᱦᱚ ᱟᱠᱟᱫᱮ ᱠᱷᱟᱱ ᱵᱮᱨᱮᱫ ᱜᱮᱭᱟᱭ᱾ ᱵᱮᱨᱮᱫ ᱜᱮᱭᱟᱭ ᱥᱮ? ᱦᱳᱭ᱾ ᱯᱟᱢᱪᱟᱨ ᱣᱟᱞᱟ ᱡᱟᱹᱯᱤᱫ ᱟᱠᱟᱫ᱾ ᱦᱮᱸ? ᱨᱟᱱ ᱤᱫᱤᱭᱟ ᱱᱚᱣᱟ᱾ ᱱᱚᱣᱟ ᱫᱚ ᱪᱮᱫ ᱠᱟᱱᱟ? ᱱᱚᱣᱟ ᱫᱚ ᱦᱩᱭᱩᱜ ᱠᱟᱱᱟ ᱟᱵᱚ ᱥᱤᱢ ᱵᱟᱵᱚ ᱟᱹᱥᱩᱞᱮᱫ ᱠᱚᱣᱟ? ᱦᱮᱸ᱾ ᱦᱩᱭᱱᱟ? ᱦᱮᱸ᱾ ᱥᱤᱢ ᱥᱤ ᱵᱟᱠᱚ ᱦᱩᱭᱩᱜᱼᱟ? ᱥᱤᱢ ᱥᱤ, ᱦᱮᱸ᱾ ᱥᱤᱢ ᱥᱤ᱾ ᱦᱮᱸ᱾ ᱮᱱᱠᱷᱟᱱ ᱱᱚᱣᱟ ᱫᱚ ᱚᱲᱟᱜ ᱨᱮ ᱜᱤᱰᱤ ᱠᱟᱜ ᱢᱟ ᱟᱨ ᱫᱩᱣᱟᱹᱨ ᱨᱮ ᱟᱠᱟ ᱠᱟᱜ ᱢᱟ᱾ ᱟᱪᱪᱷᱟ, ᱦᱚᱲ ᱨᱮᱵᱮᱫ ᱠᱟᱜ ᱢᱟ᱾ ᱟᱪᱪᱷᱟ, ᱦᱚᱲ ᱡᱟᱦᱟᱸ ᱩᱱᱠᱩ ᱠᱩᱲᱤ ᱠᱚᱠᱚ ᱥᱤᱭᱮᱫ ᱠᱚᱣᱟ, ᱩᱱᱠᱩ ᱵᱟᱠᱷᱨᱟ ᱪᱮᱫ ᱨᱟᱱ ᱢᱮᱱᱟᱜᱼᱟ? ᱩᱱᱠᱩ ᱵᱟᱠᱷᱨᱟ ᱨᱟᱱ ᱢᱮᱱᱟᱜ ᱜᱮᱭᱟ᱾ ᱪᱮᱫ ᱨᱟᱱ ᱚᱱᱟ ᱫᱚ? ᱚᱱᱟ ᱦᱩᱭᱩᱜ ᱠᱟᱱᱟ, ᱢᱤᱫᱴᱟᱝ ᱠᱤᱨᱤᱧ ᱦᱩᱭᱩᱜᱼᱟ, ᱢᱤᱫᱴᱟᱝ ᱨᱟᱱ ᱢᱮᱱᱟᱜᱼᱟ, ᱛᱟᱨᱯᱚᱨᱮ ᱱᱚᱰᱤᱭᱟᱹ ᱥᱩᱱᱩᱢ ᱥᱟᱞᱟᱜ ᱛᱮ᱾ ᱟᱪᱪᱷᱟ᱾ ᱚᱱᱟ ᱫᱚ ᱱᱚᱰᱤᱭᱟᱹ ᱥᱩᱱᱩᱢ ᱥᱟᱞᱟᱜ ᱛᱮ ᱚᱡᱚᱜ ᱞᱮᱠᱷᱟᱱ ᱫᱚ, ᱟᱪᱪᱷᱟ, ᱥᱤ ᱵᱟᱠᱚ ᱛᱟᱦᱮᱱᱟ᱾ ᱟᱪᱪᱷᱟ, ᱥᱤ ᱫᱟᱜ ᱫᱚ ᱥᱤᱢ ᱫᱚ ᱵᱟᱠᱚ ᱜᱚᱯᱚᱥᱮᱡ ᱠᱟᱱᱟ? ᱵᱟᱝᱟ᱾ ᱚᱱᱟ ᱮᱴᱠᱮᱴᱚᱬᱮ ᱛᱟᱦᱮᱱ ᱠᱟᱱᱟ ᱥᱮ᱾ ᱥᱤᱢ ᱥᱤ ᱵᱟᱠᱷᱨᱟ ᱚᱱᱟ ᱫᱚ ᱨᱟᱱ ᱛᱚ᱾ ᱟᱨᱮ, ᱥᱤᱢ ᱥᱤ ᱵᱟᱠᱷᱨᱟ ᱚᱱᱟ ᱨᱟᱱ ᱵᱩᱡᱷᱟᱹᱣ᱾ ᱤᱧ ᱵᱟᱠᱚ ᱜᱚᱯᱚᱥᱮᱡ ᱠᱟᱱᱟ ᱟᱫᱚ᱾ ᱟᱵᱚ ᱦᱚᱲ ᱫᱚ ᱵᱟᱠᱚ ᱜᱚᱯᱚᱥᱮᱡ ᱠᱟᱱᱟ᱾ ᱚ, ᱟᱠᱚ ᱫᱚ ᱵᱟᱠᱚ ᱜᱚᱯᱚᱥᱮᱡ ᱫᱟᱲᱮᱭᱟᱜ ᱠᱟᱱᱟ᱾ ᱛᱚ ᱵᱞᱚᱜ ᱧᱮᱞ ᱦᱟᱛᱟᱲ ᱯᱮ ᱱᱟᱦᱟᱜ, ᱞᱤᱠᱮᱡᱽ ᱞᱮ ᱵᱮᱱᱟᱜ, ᱯᱨᱮᱥᱟᱨ ᱢᱟᱨᱟᱣ ᱠᱟᱛᱮ ᱵᱚᱱ ᱩᱴᱷᱟᱹᱜᱼᱟ᱾ ब्लॉग कुछ भी बन रहा था, स्टोरी कुछ भी था और हम बना कुछ और रहे हैं। लेकिन बन कुछ और रहा है, पंचर बना रहे हैं कुछ। ᱛᱚ ᱯᱷᱟᱭᱱᱟᱞᱤ ᱵᱤᱡᱚᱭᱛᱚᱲᱟ ᱞᱮ ᱥᱮᱴᱮᱨ ᱟᱠᱟᱱᱟ᱾ ᱟᱨ ᱱᱤᱛᱚᱜ ᱦᱟᱸᱜ ᱢᱟᱱᱮ ᱡᱟᱦᱟᱸ ᱰᱮᱥᱴᱤᱱᱮᱥᱚᱱ ᱛᱟᱞᱮ ᱦᱮᱱᱟᱜ, ᱚᱸᱰᱮ ᱫᱚ ᱟᱹᱣᱨᱤ ᱦᱟᱸᱜ ᱞᱮ ᱥᱮᱴᱮᱨᱚᱜᱼᱟ᱾ ᱵᱟᱴ ᱡᱚᱠᱷᱚᱱ ᱵᱤᱡᱚᱭᱛᱚᱲᱟ ᱞᱮ ᱵᱚᱞᱚᱭᱮᱱᱟ ᱟᱨ ᱩᱱᱟᱹᱜ ᱠᱩᱲᱟᱹ, ᱢᱟᱱᱮ ᱦᱟᱱᱛᱮ ᱫᱚ ᱠᱩᱲᱟᱹ ᱵᱟᱭ ᱛᱟᱦᱮᱸ ᱞᱮᱱᱟ, ᱵᱟᱴ ᱱᱚᱸᱰᱮ ᱡᱚᱠᱷᱚᱱ ᱞᱮ ᱥᱮᱴᱮᱨᱮᱱᱟ ᱯᱩᱨᱟᱹ ᱩᱱᱟᱹᱜ ᱠᱩᱲᱟᱹ, ᱯᱩᱨᱟᱹ ᱢᱚᱛᱞᱚᱵ ᱢᱟᱲᱟᱝ ᱥᱮᱫ ᱦᱚᱲ ᱵᱟᱠᱚ ᱧᱮᱞᱚᱜ ᱠᱟᱱᱟ, ᱫᱷᱤᱨᱮ ᱫᱷᱤᱨᱮ ᱛᱮᱞᱮ ᱥᱮᱱᱚᱜ ᱠᱟᱱ ᱛᱟᱦᱮᱸᱫ ᱟᱨ ᱱᱤᱛᱚᱜ ᱟᱬᱜᱚ ᱠᱟᱱᱟ ᱞᱮ ᱱᱟᱦᱟᱜ᱾ ᱠᱟᱹᱴᱤᱡ ᱢᱚᱛᱞᱚᱵ ᱱᱮᱪᱟᱨ ᱞᱮ ᱮᱱᱡᱚᱭᱮᱫᱼᱟ ᱠᱤ ᱡᱚᱛᱚ ᱫᱤᱱ ᱢᱟ ᱱᱚᱝᱠᱟ ᱠᱩᱦᱲᱤ ᱵᱟᱭ ᱧᱟᱢᱚᱜᱼᱟ᱾ ᱢᱟᱲᱟᱝ ᱥᱮᱫ ᱢᱟ ᱱᱟᱦᱟᱜ 3 ᱰᱮ, 3 ᱢᱟᱱᱛᱷ, 4 ᱢᱟᱱᱛᱷ ᱢᱟ ᱱᱟᱦᱟᱜ ᱠᱩᱦᱲᱤ ᱧᱮᱞᱚᱜ ᱜᱮᱭᱟ, ᱵᱟᱴ ᱤᱧ ᱱᱟᱦᱟᱜ ᱟᱨᱦᱚᱸ ᱱᱚᱝᱠᱟ ᱥᱟᱺᱜᱤᱧ ᱥᱮᱫ ᱤᱧ ᱦᱮᱡ ᱫᱟᱲᱮᱭᱟᱜᱼᱟ ᱪᱮ ᱵᱟᱝᱟ᱾ ᱵᱟᱴ ᱟᱹᱰᱤ ᱪᱮᱦᱨᱟ ᱵᱩᱡᱷᱟᱹᱜ ᱠᱟᱱᱟ᱾ ᱚᱞᱨᱮᱰᱤ ᱢᱚᱛᱞᱚᱵ 7ᱴᱟ ᱯᱟᱨᱚᱢ ᱟᱠᱟᱱᱟ, ᱮᱱᱛᱮ ᱨᱮᱦᱚᱸ ᱠᱩᱦᱲᱤ ᱢᱮᱱᱟᱜᱼᱟ᱾ ᱟᱨ ᱟᱯᱮ ᱪᱮᱫ ᱞᱮᱠᱟ ᱵᱷᱤᱰᱤᱭᱳ ᱯᱮ ᱮᱱᱡᱚᱭᱮᱫᱼᱟ ᱪᱮ ᱵᱟᱝᱟ? ᱟᱨ ᱡᱩᱫᱤ ᱥᱮᱛᱟᱜ ᱥᱮᱛᱟᱜ ᱵᱮᱨᱮᱫ ᱚᱵᱷᱭᱟᱥ ᱵᱟᱹᱱᱩᱜ ᱟᱹᱱᱤᱡ, ᱮᱱᱠᱷᱟᱱ ᱥᱮᱛᱟᱜ ᱵᱮᱨᱮᱫ ᱵᱟᱠᱷᱨᱟ ᱴᱨᱟᱭ ᱯᱮ, ᱪᱮᱫᱟᱜ ᱥᱮ ᱥᱮᱛᱟᱜ ᱵᱮᱨᱮᱫ ᱞᱮᱠᱷᱟᱱ ᱟᱹᱰᱤ ᱢᱤᱫᱴᱟᱝ ᱵᱷᱮᱜᱟᱨ ᱯᱷᱤᱞᱤᱝᱥ ᱦᱤᱡᱩᱜᱼᱟ ᱟᱨ ᱮᱱᱟᱨᱡᱤ ᱦᱚᱸ ᱵᱷᱮᱜᱟᱨ ᱜᱮ ᱦᱤᱡᱩᱜᱼᱟ᱾ ᱥᱮ ᱵᱮᱨᱮᱫ ᱡᱚᱠᱷᱟᱜ ᱠᱟᱹᱴᱤᱡ ᱦᱚᱭᱛᱳ ᱮᱴᱟᱜ ᱧᱚᱜ ᱚᱰ ᱧᱚᱜ ᱵᱩᱡᱷᱟᱹᱜᱼᱟ ᱠᱤ ᱡᱟᱹᱯᱤᱫ 8ᱴᱟ 9ᱴᱟ ᱨᱮ ᱚᱠᱚᱭᱟᱜ ᱚᱵᱷᱭᱟᱥ ᱛᱟᱦᱮᱸ ᱠᱚᱜᱼᱟ᱾ ᱤᱧᱟᱹᱜ ᱦᱚᱸ ᱮᱠᱪᱩᱭᱮᱞᱤ 8ᱴᱟ ᱨᱮ ᱵᱮᱨᱮᱫ ᱚᱵᱷᱭᱟᱥ ᱢᱮᱱᱟᱜᱼᱟ, ᱵᱟᱴ ᱛᱮᱦᱮᱧ ᱫᱚ ᱧᱤᱫᱟᱹ 4ᱴᱟ ᱠᱷᱚᱱᱤᱧ ᱵᱮᱨᱮᱫ ᱟᱠᱟᱱᱟ, ᱢᱮᱱᱠᱷᱟᱱ ᱵᱮᱥ ᱧᱚᱜ ᱜᱮ ᱵᱩᱡᱷᱟᱹᱜ ᱠᱟᱱᱟ, ᱵᱚᱰᱤ ᱠᱚ ᱯᱷᱨᱤ ᱜᱮ ᱛᱟᱦᱮᱱᱟ ᱚᱱᱠᱟ, ᱟᱨ ᱵᱟᱝᱠᱷᱟᱱ ᱚᱞᱥᱚ ᱫᱷᱟᱨᱟ ᱜᱮ ᱵᱩᱡᱷᱟᱹᱜᱼᱟ᱾ ᱛᱚ ᱨᱟᱵᱟᱝ ᱫᱤᱱ ᱫᱚ ᱱᱤᱦᱟᱹᱛᱤ ᱵᱮᱨᱮᱫ ᱠᱟᱛᱮ ᱢᱤᱫ ᱫᱷᱟᱣ ᱫᱟᱬᱟᱱ ᱯᱮ, ᱢᱚᱨᱱᱤᱝ ᱣᱟᱠ ᱯᱮ, ᱛᱚ ᱚᱱᱟ ᱥᱟᱶᱛᱮ ᱯᱷᱤᱴᱱᱮᱥ ᱦᱚᱸ ᱵᱮᱥ ᱛᱟᱦᱮᱱᱟ᱾ ᱯᱷᱤᱴᱱᱮᱥ ᱨᱮᱭᱟᱜ ᱴᱤᱯᱥ ᱤᱧ ᱮᱢᱟ ᱯᱮ ᱠᱟᱱᱟ᱾ ᱮᱠᱪᱩᱭᱮᱞᱤ ᱤᱧ ᱫᱚ ᱯᱷᱤᱴᱱᱮᱥ ᱢᱟ ᱤᱧᱟᱹᱜ ᱜᱮ ᱴᱷᱤᱠ ᱵᱟᱹᱱᱩᱜ ᱟᱹᱱᱤᱡ, ᱵᱟᱴ ᱵᱮᱥ ᱵᱩᱡᱷᱟᱹᱜᱼᱟ᱾ ᱟᱨ ᱱᱤᱛᱚᱜ ᱦᱟᱸᱜ ᱞᱮ ᱥᱮᱱᱚᱜᱼᱟ, ᱥᱮᱱ ᱠᱟᱛᱮ ᱩᱱᱠᱩ ᱥᱟᱞᱟᱜ ᱞᱮ ᱧᱟᱯᱟᱢᱟ᱾ ᱟᱨ ᱡᱟᱦᱟᱸ ᱞᱮᱠᱟᱧ ᱢᱮᱱ ᱟᱠᱟᱫ ᱯᱮ, ᱟᱯᱮ ᱵᱟᱠᱷᱨᱟ ᱥᱟᱨᱯᱨᱟᱭᱤᱡᱽ ᱦᱮᱱᱟᱜᱼᱟ, ᱛᱚ ᱥᱟᱨᱯᱨᱟᱭᱤᱡᱽ ᱫᱚ ᱢᱮᱱᱟᱜᱼᱟ ᱪᱮ ᱵᱟᱹᱱᱩᱜᱼᱟ, ᱢᱮᱱᱠᱷᱟᱱ ᱮᱠᱥᱯᱮᱠᱴ ᱮᱫ ᱟᱹᱧ ᱡᱮ ᱢᱮᱱᱟᱜᱼᱟ ᱢᱮᱱᱛᱮ ᱟᱯᱮ ᱵᱟᱠᱷᱨᱟ᱾ ᱛᱚ ᱫᱮᱞᱟ ᱵᱚᱱ᱾ ᱡᱚᱦᱟᱨ ᱜᱮ ᱥᱟᱱᱟᱢ ᱠᱚ, ᱤᱧ ᱜᱮ ᱞᱚᱵᱚ ᱦᱟᱸᱥᱫᱟ᱾ ᱥᱟᱹᱜᱩᱱ ᱫᱟᱨᱟᱢᱮᱫ ᱯᱮᱭᱟᱹᱧ ᱨᱟᱭᱨᱚᱝᱯᱩᱨ ᱨᱮ ᱟᱨ ᱡᱮᱥᱤᱵᱤ ᱪᱚᱴ ᱨᱮ᱾ ᱮᱠᱪᱩᱭᱮᱞᱤ ᱨᱟᱭᱨᱚᱝᱯᱩᱨ, ᱤᱭᱟᱹ ᱵᱟᱝᱟ, ᱦᱳᱭ, ᱨᱟᱭᱨᱚᱝᱯᱩᱨ ᱢᱟ ᱥᱮᱴᱮᱨ ᱟᱠᱟᱱᱟ, ᱮᱱᱟᱱ ᱨᱤᱧ ᱞᱟᱹᱭ ᱟᱠᱟᱫ ᱯᱮᱭᱟ᱾ ᱟᱨ ᱱᱤᱛᱚᱝ ᱱᱟᱦᱟᱜ ᱥᱩᱴ ᱵᱟᱠᱷᱨᱟ ᱱᱟᱦᱟᱜ ᱞᱮ ᱚᱰᱚᱠᱚᱜ ᱞᱟᱹᱜᱤᱫ᱾ ᱟᱨ ᱥᱩᱴ ᱢᱟ ᱟᱞᱮ ᱫᱚ ᱮᱠᱪᱩᱭᱮᱞᱤ ᱫᱟᱬᱟᱱ ᱞᱮ ᱦᱮᱡ ᱟᱠᱟᱱᱟ᱾ ᱪᱳᱭᱛᱚᱱ ᱵᱷᱟᱭ, ᱟᱞᱮ ᱢᱟ ᱵᱤᱱᱟᱹ ᱯᱞᱟᱱᱤᱝ ᱛᱮ ᱧᱤᱫᱟᱹ ᱜᱮᱞᱤᱧ ᱯᱞᱟᱱᱤᱝ ᱠᱮᱜᱼᱟ ᱟᱨ ᱦᱮᱡ ᱮᱱᱟᱞᱤᱧ᱾ ᱛᱚ ᱡᱟᱦᱟᱸᱭ ᱮᱠᱴᱨᱮᱥ ᱢᱮᱱᱟᱜ ᱠᱤᱱᱟ, ᱩᱱᱠᱤᱱ ᱛᱤᱥ ᱦᱚᱸ ᱵᱟᱹᱧ ᱧᱮᱯᱮᱞ ᱞᱮᱱᱟ, ᱚᱱᱟ ᱠᱷᱟᱹᱛᱤᱨ ᱦᱮᱡ ᱟᱠᱟᱱᱟᱹᱧ ᱱᱟᱦᱟᱜ᱾ ᱛᱮᱦᱮᱧ ᱧᱮᱯᱮᱞ ᱠᱟᱛᱮ ᱤᱧ ᱥᱮᱱᱚᱜᱼᱟ᱾ ᱵᱷᱤᱛᱟᱹᱨ ᱨᱮ ᱢᱮᱠᱟᱯ ᱛᱟᱠᱚ ᱪᱟᱹᱞᱩ ᱟᱠᱟᱱᱟ᱾ ᱟᱨ ᱚᱞᱨᱮᱰᱤ ᱟᱯᱮ ᱫᱚᱯᱮ ᱪᱤᱱᱦᱟᱹᱣ ᱟᱠᱟᱫᱮᱭᱟ ᱱᱟᱦᱟᱜ᱾ ᱛᱚ ᱚᱰᱚᱠ ᱞᱮᱱ ᱜᱮᱠᱚ, ᱛᱟᱨᱯᱚᱨᱮ ᱧᱮᱯᱮᱞ ᱠᱟᱛᱮ ᱱᱟᱦᱟᱜ ᱛᱟᱨᱯᱚᱨᱮ ᱟᱞᱮ ᱦᱚᱸ ᱱᱟᱦᱟᱜ ᱞᱮ ᱨᱩᱣᱟᱹᱲᱟ, ᱪᱮᱫᱟᱜ ᱥᱮ ᱩᱫᱷᱲᱟᱹ ᱱᱟᱦᱟᱜ ᱞᱮ ᱥᱮᱱᱚᱜ ᱞᱟᱹᱜᱤᱫ᱾ ᱛᱚ ᱚᱱᱟ ᱫᱷᱟᱹᱵᱤᱡ ᱛᱟᱺᱜᱤ ᱦᱟᱛᱟᱲ ᱯᱮ᱾ ᱪᱳᱭᱛᱚᱱ ᱵᱷᱟᱭ ᱢᱮᱱ ᱠᱮᱜᱼᱟ ᱠᱤ JCB ᱪᱮᱛᱟᱱ ᱨᱮ ᱤᱱᱴᱨᱳᱰᱟᱠᱥᱚᱱ ᱮᱢ ᱢᱮ ᱛᱟᱢ, ᱛᱚ ᱟᱡ ᱠᱷᱟᱹᱛᱤᱨ ᱛᱮ ᱠᱮᱢᱮᱨᱟ ᱚᱠᱟ ᱮᱝᱜᱮᱞ ᱛᱮ ᱥᱟᱵ ᱟᱠᱟᱫ, ᱵᱟᱯ ᱨᱮ᱾ ᱛᱚ ᱪᱮᱫ ᱞᱮᱠᱟ ᱧᱮᱞᱚᱜ ᱠᱟᱱᱟ ᱤᱧ ᱦᱚᱸ ᱵᱟᱹᱧ ᱵᱟᱲᱟᱭᱟ᱾ ᱠᱮᱢᱮᱨᱟᱢᱮᱱ ᱪᱳᱭᱛᱚᱱ ᱯᱨᱚᱥᱟᱫᱽ ᱢᱩᱨᱢᱩ᱾ ᱢᱩᱲ ᱠᱷᱚᱱ, ᱢᱩᱲ ᱠᱷᱚᱱ᱾ ᱥᱤᱞᱫᱟᱹ ᱫᱤᱥᱚᱢ ᱠᱚ᱾ ᱦᱚᱵᱚᱱᱤ, ᱦᱚᱵᱚᱱᱤ, ᱪᱟᱢᱯᱤ ᱠᱚᱨᱚᱱᱤ᱾ ᱠᱚᱱᱴᱤᱱᱤᱭᱩᱴᱤ ᱠᱟᱦᱤᱸᱠᱤ ᱨᱚᱠᱷ? ᱯᱩᱨᱟᱹ ᱢᱤᱫ ᱫᱷᱟᱣ ᱨᱮ ᱠᱚᱭᱚᱜ ᱠᱟᱭ ᱢᱮ᱾ ᱟᱠᱚ ᱥᱮᱨᱮᱧ ᱠᱚ᱾ ᱫᱤᱥᱚᱢ ᱠᱩᱲᱤ ᱟᱢᱜᱤᱧ ᱥᱤᱵᱤᱞᱟᱢᱟ ᱫᱩᱞᱟᱹᱲ᱾ ᱦᱚᱵᱚᱱᱤ, ᱦᱚᱵᱚᱱᱤ, ᱪᱟᱢᱯᱤ ᱠᱚᱨᱚᱱ ᱵᱟᱵᱩ᱾ ᱦᱚᱵᱚᱱᱤ, ᱪᱟᱢᱯᱤ ᱦᱚᱵᱚᱱᱤ, ᱵᱟᱡᱮ᱾ ᱟᱹᱰᱤ ᱜᱟᱱ ᱴᱟᱭᱤᱢ ᱴᱮᱠᱤᱝ ᱤᱫᱤᱭᱮᱫ ᱫᱚ᱾ ᱴᱟᱭᱤᱢ ᱢᱟ ᱞᱮᱴ ᱜᱮᱭᱟ, ᱵᱩᱡᱷᱟᱹᱣ᱾ ᱫᱤᱥᱚᱢ ᱠᱩᱲᱤ ᱟᱹᱰᱤᱧ ᱥᱤᱵᱤᱞᱟᱢᱟ ᱨᱚᱯᱚᱲ ᱥᱟᱱᱟᱧᱟ᱾ ᱚᱰᱚᱠᱚᱜ ᱢᱮ᱾ ᱚᱰᱚᱠᱚᱜ ᱢᱮ᱾ ᱮᱴᱟ ᱯᱮᱱᱰᱤᱝ ᱨᱮ ᱯᱚ᱾ ᱦᱮᱸ᱾ ᱮᱠᱪᱩᱭᱮᱞᱤ ᱯᱷᱟᱭᱱᱟᱞᱤ ᱥᱣᱟᱛᱤ ᱢᱩᱨᱢᱩ, ᱪᱤᱱᱦᱟᱹᱣ ᱟᱠᱟᱫ ᱜᱮᱭᱟ ᱯᱮ, ᱩᱱᱠᱤᱱ ᱴᱷᱮᱱ ᱞᱤᱧ ᱥᱮᱴᱮᱨ ᱮᱱᱟ᱾ ᱮᱠᱪᱩᱭᱮᱞᱤ ᱯᱷᱟᱥᱴ ᱴᱟᱭᱤᱢ ᱱᱚᱣᱟ ᱫᱚ ᱟᱹᱞᱤᱧᱟᱜ ᱢᱤᱴ ᱫᱚ, ᱱᱚᱣᱟ ᱢᱟᱲᱟᱝ ᱫᱚ ᱵᱟᱹᱞᱤᱧ ᱧᱮᱯᱮᱞ ᱠᱟᱱᱟ, ᱨᱚᱯᱚᱲ ᱦᱚᱸ ᱵᱟᱝᱟ, ᱵᱟᱴ ᱛᱮᱦᱮᱧ ᱪᱮᱫ ᱞᱮᱠᱟ ᱨᱮᱪᱚ ᱯᱞᱟᱱ ᱮᱱᱟ, ᱦᱮᱡ ᱮᱱᱟᱞᱤᱧ ᱟᱨ ᱧᱟᱯᱟᱢ ᱮᱱᱟᱞᱤᱧ᱾ ᱛᱚ ᱯᱷᱟᱭᱱᱟᱞᱤ ᱧᱟᱯᱟᱢ ᱠᱟᱛᱮ ᱤᱧᱟᱹᱜ ᱵᱞᱚᱜ ᱠᱚ ᱧᱮᱞ ᱵᱟᱲᱟᱭ ᱜᱮᱭᱟ, ᱛᱚ ᱧᱟᱯᱟᱢ ᱠᱟᱛᱮ ᱪᱮᱫ ᱞᱮᱠᱟ ᱵᱤᱱ ᱵᱩᱡᱷᱟᱹᱣ ᱠᱮᱫᱟ? ᱟᱹᱰᱤ ᱵᱮᱥ ᱵᱩᱡᱷᱟᱹᱣ ᱠᱮᱫᱟ᱾ ᱟᱨ ᱟᱹᱰᱤ ᱠᱚᱢ ᱫᱤᱱ ᱨᱮ ᱱᱩᱠᱤᱱᱟᱜ ᱚᱱᱟ ᱤᱱᱴᱟᱨᱵᱷᱤᱭᱩ ᱵᱷᱤᱰᱤᱭᱳ ᱦᱤᱡᱩᱜᱼᱟ ᱱᱟᱦᱟᱜ, ᱠᱷᱟᱹᱞᱤ ᱜᱟᱹᱰᱤ ᱠᱚ ᱪᱟᱹᱞᱩ ᱞᱮᱱ ᱜᱮ᱾ ᱟᱨ ᱥᱩᱴᱤᱝ ᱛᱮᱠᱤᱱ ᱥᱮᱱᱚᱜ ᱠᱟᱱ ᱛᱟᱦᱮᱸᱫ, ᱟᱹᱰᱤ ᱵᱷᱟᱹᱜᱤ ᱠᱤᱱ ᱠᱟᱹᱢᱤ ᱠᱟᱱᱟ᱾ ᱟᱨ ᱱᱚᱣᱟ ᱥᱮᱨᱮᱧ ᱦᱚᱸ ᱱᱟᱦᱟᱜ ᱛᱟᱠᱚ ᱦᱤᱡᱩᱜᱼᱟ ᱱᱟᱦᱟᱜ, ᱟᱹᱰᱤ ᱵᱮᱥ ᱠᱚᱱᱥᱮᱯᱴ ᱥᱟᱞᱟᱜ ᱛᱮᱠᱚ ᱵᱮᱱᱟᱣᱮᱫᱼᱟ ᱱᱟᱦᱟᱜ᱾ ᱪᱮᱫ ᱪᱮᱱᱮᱞ ᱧᱩᱛᱩᱢ? ᱡᱷᱤᱞᱤᱠ ᱡᱟᱞᱟ ᱯᱨᱚᱰᱟᱠᱥᱚᱱ᱾ ᱥᱳ, ᱧᱮᱞ ᱯᱮ ᱱᱟᱦᱟᱜ ᱟᱨ ᱫᱩᱞᱟᱹᱲ ᱚᱱᱠᱟ ᱜᱮ ᱮᱢᱟ ᱟᱹᱠᱤᱱ ᱯᱮ᱾ ᱟᱨ ᱟᱹᱞᱤᱧ ᱦᱚᱸ ᱱᱤᱛᱚᱜ ᱨᱩᱣᱟᱹᱲ ᱞᱟᱹᱜᱤᱫ ᱞᱤᱧ᱾ So, thank you for meet. Thank you. ᱟᱨ ᱢᱤᱫᱴᱟᱝ ᱦᱤᱨᱳᱭᱤᱱ, ᱢᱟᱱᱮ ᱟᱹᱰᱤ ᱯᱚᱯᱩᱞᱟᱨ ᱦᱤᱨᱳᱭᱤᱱ ᱱᱚᱰᱮ ᱢᱮᱱᱟᱜ ᱠᱤᱱᱟ, ᱱᱤᱛᱩ ᱢᱩᱨᱢᱩ᱾ ᱛᱚ ᱪᱮᱫ ᱞᱮᱠᱟ ᱱᱚᱣᱟ ᱜᱟᱹᱰᱤ ᱨᱮ ᱫᱩᱲᱩᱵ ᱠᱟᱛᱮ ᱥᱤᱛᱩᱝ ᱡᱚᱢ ᱠᱟᱛᱮ ᱪᱮᱫ ᱞᱮᱠᱟ ᱵᱮᱱ ᱵᱩᱡᱷᱟᱹᱣᱮᱫᱼᱟ? ᱵᱤ ᱜᱮᱞᱤᱧ ᱵᱩᱡᱷᱟᱹᱣᱮᱫᱼᱟ᱾ ᱵᱤ ᱜᱮ? ᱦᱮᱸ᱾ ᱟᱹᱵᱤᱱ ᱢᱟ ᱟᱸᱡᱚᱢ ᱠᱟᱫᱟ ᱟᱹᱰᱤ ᱜᱟᱱ ᱵᱤᱱ ᱠᱚᱢᱮᱰᱤᱭᱟ, ᱟᱫᱚ ᱛᱮᱦᱮᱧ ᱫᱚ ᱪᱮᱫ ᱞᱮᱠᱟ ᱥᱟᱭᱞᱮᱱᱴ ᱨᱮᱵᱤᱱ ᱫᱩᱲᱩᱵ ᱟᱠᱟᱱᱟ? ᱵᱟᱭ ᱥᱟᱱᱟᱭᱮᱫ ᱞᱤᱧᱟ ᱠᱚᱢᱮᱰᱤ᱾ ᱵᱟᱭ ᱥᱟᱱᱟᱭᱮᱫ ᱵᱮᱱᱟ? ᱢᱟᱥᱮ ᱞᱟᱸᱫᱟ ᱧᱚᱜ ᱵᱤᱱ᱾ ᱵᱟᱝ ᱜᱮ᱾ ᱟᱨ ᱞᱟᱸᱫᱟ ᱦᱚᱪᱚ ᱵᱤᱱ᱾ ᱱᱤᱛᱚᱜ ᱮᱲᱮ ᱛᱮᱠᱚ ᱞᱟᱸᱫᱟ᱾ ᱧᱮᱞ ᱠᱮᱫᱮᱭᱟ ᱯᱮ? ᱧᱮᱞ ᱠᱮᱫᱮᱭᱟ ᱯᱮ? ᱟᱯᱮ ᱯᱮ ᱞᱟᱸᱫᱟᱭᱮᱫᱼᱟ ᱪᱮ? ᱟᱡ ᱜᱮ ᱞᱟᱸᱫᱟᱭᱮᱫᱼᱟ᱾ ᱪᱮᱫ ᱞᱮᱠᱟᱢ ᱵᱩᱡᱷᱟᱹᱣᱟ? ᱪᱮᱫ ᱛᱟᱢ ᱠᱮᱨᱮᱠᱴᱚᱨ? ᱛᱮᱦᱮᱧᱟᱜ? ᱦᱳᱭ᱾ ᱦᱤᱨᱳᱢ ᱪᱮᱛᱟᱱ ᱨᱮ ᱡᱟᱶᱟᱭᱚᱜ᱾ ᱦᱳᱭ᱾ ᱵᱟᱝ ᱜᱮ᱾ ᱟᱫᱚ? ᱟᱨ ᱜᱤᱫᱽᱨᱟᱹ ᱪᱮᱛᱟᱱ ᱩᱱᱤ ᱜᱤᱫᱽᱨᱟᱹ ᱯᱩᱨᱟᱹ ᱢᱟᱱᱮ᱾ ᱜᱤᱫᱽᱨᱟᱹ ᱵᱷᱩᱞᱟᱹᱣ᱾ ᱜᱤᱫᱽᱨᱟᱹ ᱵᱷᱩᱞᱟᱹᱣ ᱠᱮᱨᱮᱠᱴᱚᱨ ᱛᱟᱭ? ᱜᱤᱫᱽᱨᱟᱹ ᱵᱷᱩᱞᱟᱹᱣ᱾ ᱠᱟᱹᱲᱢᱤ ᱠᱩᱲᱤ? ᱵᱟᱝ ᱜᱮ᱾ ᱜᱤᱫᱽᱨᱟᱹ ᱜᱮᱢ ᱵᱷᱩᱞᱟᱹᱣᱮᱫ ᱠᱚᱣᱟ? ᱦᱳᱭ᱾ ᱜᱤᱫᱽᱨᱟᱹ ᱵᱷᱩᱞᱟᱹᱣ ᱦᱚᱸ ᱟᱨ ᱩᱱᱤ ᱦᱟᱹᱱᱤ ᱥᱟᱞᱟᱜ ᱤᱭᱟᱹ ᱱᱟᱦᱟᱜ᱾ ᱩᱱᱤ ᱦᱤᱨᱚᱢ ᱪᱮᱛᱟᱱ ᱨᱮ ᱡᱟᱶᱟᱭᱚᱜ᱾ ᱦᱳᱭ, ᱚᱱᱟ᱾ ᱚ, ᱦᱤᱨᱚᱢ ᱪᱮᱛᱟᱱ ᱨᱮ ᱡᱟᱶᱟᱭᱚᱜ ᱠᱟᱱᱟ᱾ ᱱᱚᱣᱟ ᱟᱫᱚ ᱫᱚ ᱵᱟᱭ ᱞᱟᱹᱭ ᱥᱟᱱᱟᱧ ᱠᱟᱱᱟ, ᱪᱮᱫᱟᱜ ᱥᱮ᱾ ᱚᱦᱚ, ᱞᱟᱡᱟᱣ ᱜᱮ ᱵᱩᱡᱷᱟᱹᱜ ᱠᱟᱱᱟ᱾ ᱦᱳᱭ᱾ ᱚ, ᱴᱷᱤᱠ ᱜᱮᱭᱟ᱾ ᱱᱤᱛᱚᱜ ᱱᱟᱦᱟᱜ ᱦᱤᱨᱳᱭᱤᱱ ᱞᱮ ᱵᱟᱹᱜᱤ ᱦᱚᱴᱚᱭ ᱞᱟᱹᱜᱤᱫ᱾ ᱟᱹᱲᱤᱥᱚᱜ ᱠᱟᱱᱟᱢ? ᱫᱚᱢᱮ᱾ ᱢᱟᱥᱮ ᱪᱮᱫ ᱞᱮᱠᱟ ᱠᱚ ᱟᱹᱲᱤᱥᱚᱜ, ᱟᱹᱲᱤᱥ ᱧᱚᱜᱚᱜᱼᱟ? ᱵᱟᱹᱧ ᱵᱟᱲᱟᱭᱟ ᱚᱱᱟ ᱫᱚ᱾ ᱚ, ᱢᱟ, ᱦᱮᱸ? ᱮᱠᱪᱩᱭᱮᱞᱤ ᱨᱟᱭᱨᱚᱝᱯᱩᱨ ᱠᱷᱚᱱᱤᱧ ᱨᱩᱣᱟᱹᱲ ᱮᱱᱟ ᱛᱤᱱᱟᱹᱜ ᱜᱚᱴᱮ ᱜᱟᱱ ᱡᱚᱠᱷᱟ, ᱛᱟᱨᱯᱚᱨᱮ ᱫᱟᱠᱟ ᱠᱚ ᱡᱚᱢ ᱵᱟᱲᱟ ᱠᱟᱛᱮ ᱨᱮᱰᱤᱭᱮᱱᱟᱹᱧ᱾ ᱟᱡ ᱫᱚ ᱵᱟᱭ ᱡᱚᱢ ᱞᱮᱫᱟ, ᱚᱲᱟᱜ ᱨᱮ ᱥᱮᱱ ᱠᱟᱛᱮ ᱡᱟᱹᱯᱤᱫ ᱟᱠᱟᱫ ᱟᱭ᱾ ᱤᱧᱟᱹᱜ ᱢᱟ ᱵᱟᱞᱮᱱᱥ ᱪᱟᱵᱟ ᱟᱠᱟᱱᱟ, ᱤᱧ ᱚᱠᱚᱭ ᱡᱮ ᱚᱠᱚᱭ ᱠᱚ ᱠᱚᱞ ᱟᱹᱧ ᱠᱟᱱ ᱦᱤᱡᱩᱜ ᱠᱟᱱᱟ ᱪᱮ ᱤᱧ ᱩᱭᱦᱟᱹᱨ ᱟᱠᱟᱫ ᱯᱟᱞᱮᱱ ᱟᱢᱮᱢ ᱠᱚᱞ ᱟᱹᱧᱟ᱾ ᱦᱳᱭ, ᱟᱡ ᱫᱚ ᱵᱷᱟᱹᱵᱤ ᱟᱠᱟᱫ ᱠᱤ ᱤᱧᱤᱧ ᱠᱚᱞ ᱟᱭᱟ, ᱦᱤᱡᱩᱜᱼᱟ ᱱᱟᱦᱟᱜ, ᱛᱟᱨᱯᱚᱨᱮ ᱯᱞᱟᱱ ᱛᱟᱦᱮᱸ ᱞᱮᱱᱟ ᱩᱫᱽᱲᱟ ᱥᱮᱱᱚᱜ ᱵᱟᱠᱷᱨᱟ, ᱱᱩᱭ ᱱᱟᱦᱟᱜ ᱞᱤᱧ ᱤᱫᱤ ᱦᱚᱴᱚ ᱠᱟᱭᱟ᱾ ᱛᱚ ᱛᱮᱦᱮᱧ ᱩᱨᱢᱤᱞᱟ ᱦᱟᱜ ᱥᱩᱴᱤᱝ ᱛᱟᱦᱮᱸ ᱞᱮᱱᱟ, ᱚᱱᱟ ᱠᱮᱱᱥᱮᱞ ᱟᱠᱟᱱᱟ᱾ ᱛᱚ ᱩᱱᱤ ᱦᱚᱸ ᱱᱟᱦᱟᱜ ᱟᱞᱮ ᱥᱟᱞᱟᱜ ᱱᱟᱦᱟᱜ ᱥᱮᱱᱚᱜ ᱠᱟᱱᱟ ᱫᱟᱬᱟᱱ᱾ 2ᱴᱟ ᱠᱚᱛᱮ ᱦᱩᱱᱟᱹᱝ ᱞᱮ ᱥᱮᱱ ᱠᱚᱜᱼᱟ ᱫᱟᱬᱟᱱ, ᱵᱟᱴ ᱚᱞᱨᱮᱰᱤ ᱞᱮᱴ ᱟᱠᱟᱱᱟ ᱱᱟᱦᱟᱜ᱾ ᱪᱮᱫᱟᱜ ᱥᱮ ᱦᱟᱱᱛᱮ ᱠᱷᱚᱱ ᱦᱚᱸ ᱞᱮᱴ ᱨᱮᱜᱮ ᱞᱤᱧ ᱥᱮᱴᱮᱨ ᱮᱱᱟ, ᱜᱩᱴᱟᱹ ᱨᱮ ᱡᱚᱢ ᱵᱟᱲᱟ ᱛᱮᱜᱮ ᱤᱭᱟᱹ ᱠᱚᱛᱮ ᱜᱮ 2ᱴᱟ ᱦᱩᱭᱮᱱᱟ᱾ ᱟᱨ ᱱᱩᱭ ᱡᱟᱹᱯᱤᱫ ᱟᱠᱟᱫ, ᱤᱧ ᱢᱮᱱᱟ ᱠᱚᱞ, ᱟᱡ ᱫᱚ ᱵᱷᱟᱹᱵᱤᱭᱮᱫᱼᱟ ᱠᱚᱞ ᱟᱹᱧᱟ ᱱᱟᱦᱟᱜ ᱥᱮᱱᱚᱜ ᱟᱹᱧ, ᱟᱨ ᱤᱧ ᱵᱷᱟᱹᱵᱤᱭᱮᱫᱼᱟ ᱛᱤᱱ ᱡᱚᱠᱷᱚᱡ ᱠᱚᱞᱟ᱾ ᱟᱨ ᱥᱮᱱ ᱠᱟᱛᱮ ᱡᱟᱹᱯᱤᱫ ᱟᱠᱟᱫ, ᱛᱟᱨᱯᱚᱨ ᱯᱷᱳᱱ ᱟᱫᱮᱭᱟᱹᱧ, ᱵᱮᱨᱮᱫ ᱮᱱᱟᱭ, ᱱᱩᱭ ᱢᱟ ᱦᱚᱸᱭ ᱯᱟᱱᱛᱮ ᱠᱮᱫᱮᱭᱟ, ᱢᱟ ᱦᱚᱸ ᱟᱹᱲᱤᱥᱚᱜ ᱠᱟᱱᱟᱭ ᱥᱮᱱᱚᱜ ᱵᱟᱠᱷᱨᱟ᱾ ᱱᱩᱭ ᱱᱤᱛᱚᱜ ᱱᱟᱦᱟᱜ ᱤᱧ ᱤᱫᱤᱭᱮᱭᱟ᱾ ᱟᱨ ᱢᱤᱫᱴᱟᱝ ᱥᱮᱛᱟ ᱦᱚᱯᱚᱱ ᱢᱮᱱᱟᱭᱟ, ᱟᱨᱮ, ᱩᱱᱤᱭᱟᱜ ᱧᱩᱛᱩᱢ, ᱢᱟᱱᱮ, ᱧᱩᱛᱩᱢ ᱠᱚᱨᱚᱱ ᱫᱚ ᱦᱩᱭ ᱠᱟᱱᱟ ᱪᱮ? ᱵᱟᱝ, ᱟᱹᱣᱨᱤᱭᱟ᱾ ᱦᱚᱞᱟ ᱜᱮ ᱛᱚᱞᱤᱧ ᱧᱟᱢ ᱠᱮᱫᱟ᱾ ᱛᱚ, ᱩᱱᱤ ᱦᱚᱸ ᱱᱟᱦᱟᱜ ᱧᱩᱛᱩᱢᱮᱭᱟ ᱞᱮ ᱱᱟᱦᱟᱜ, ᱛᱤᱥᱮ ᱠᱩᱥᱤᱭᱟᱭ ᱠᱟᱱᱟ ᱱᱟᱦᱟᱜ ᱟᱯᱮ᱾ ᱪᱮᱫ ᱧᱩᱛᱩᱢ ᱞᱮ ᱮᱢᱟᱭᱟ? ᱧᱮᱞ ᱞᱮᱜᱮ ᱞᱤᱧ ᱱᱟᱦᱟᱜ ᱧᱩᱛᱩᱢ ᱪᱮᱫ ᱛᱟᱦᱮᱱ ᱠᱟᱱᱟ ᱛᱟᱭ᱾ ᱟᱨ ᱱᱩᱭᱟᱜ ᱧᱩᱛᱩᱢ ᱫᱚ ᱢᱟᱢᱩ᱾ ᱛᱚ, ᱧᱮᱞ ᱦᱟᱛᱟᱲ ᱯᱮ ᱱᱟᱦᱟᱜ, ᱱᱤᱛᱚᱜ ᱢᱟᱲᱟᱝ ᱩᱨᱢᱤᱞᱟ ᱞᱤᱧ ᱟᱹᱜᱩᱭᱟ, ᱛᱟᱨᱯᱚᱨᱮ ᱡᱷᱩᱱᱟ ᱢᱮᱱᱟᱭᱟ, ᱡᱷᱩᱱᱟ ᱱᱟᱦᱟᱜ ᱞᱤᱧ ᱯᱤᱠᱟᱯ ᱮᱭᱟ, ᱛᱟᱨᱯᱚᱨᱮ ᱥᱮᱱᱚᱜ ᱟᱞᱮ ᱱᱟᱦᱟᱜ ᱫᱟᱬᱟᱱ᱾ ᱦᱮᱸ, ᱴᱨᱟᱠ, ᱧᱮᱞ ᱢᱮ᱾ ᱧᱮᱞ ᱫᱟᱢ ᱴᱨᱟᱠ? ᱛᱤᱥ? ᱟᱪᱪᱷᱟ, ᱠᱚᱭᱚᱜ ᱜᱮᱭᱟ᱾ ᱦᱩᱭᱩᱜ ᱠᱟᱱᱟ, ᱱᱚᱣᱟ ᱪᱮᱫ ᱜᱟᱹᱰᱤᱭᱟ? ᱦᱳᱭ? ᱟᱨᱮ, ᱰᱤᱭᱟ ᱢᱟᱨ ᱫᱚᱵᱚ᱾ ᱦᱮᱭ, ᱦᱮᱭ, ᱛᱚᱲᱮ ᱜᱚᱴᱟ᱾ ᱱᱚᱰᱮ ᱢᱟᱣ ᱨᱮᱱ ᱯᱷᱮᱱ ᱛᱤᱱᱟᱹᱜ ᱯᱮ ᱧᱮᱞᱮᱫ ᱠᱚᱣᱟ? ᱢᱟᱣ ᱧᱮᱞ ᱵᱟᱠᱷᱨᱟ ᱛᱤᱱᱟᱹᱜ ᱦᱚᱲ ᱠᱚ ᱦᱮᱡ ᱟᱠᱟᱱᱟ, ᱮᱠᱥᱟᱭᱴᱮᱰ ᱜᱤᱫᱽᱨᱟᱹ ᱩᱱᱠᱩ᱾ ᱵᱟᱦᱨᱮ ᱛᱮ ᱥᱮᱱᱚᱜ ᱥᱟᱱᱟᱭᱮ ᱠᱟᱱᱟ, ᱵᱟᱴ ᱵᱟᱹᱞᱤᱧ ᱥᱮᱱ ᱦᱚᱪᱚ ᱠᱟᱱᱟ᱾ ᱢᱤᱫ ᱫᱷᱟᱣ ᱥᱮᱱ ᱟᱠᱟᱱ ᱠᱷᱟᱱ ᱚᱠᱟ ᱥᱮᱫ ᱠᱚᱪᱚ ᱱᱟᱦᱟᱜ ᱫᱟᱬᱟᱱᱟ᱾ ସେଠି ବାହାରକୁ ଯିବୁ, କେଡ଼େ ଅସନା ହବୁ, ଅଳିଆ ହବୁ। ᱢᱟᱣ ᱨᱮᱱ ᱯᱷᱮᱱ ᱯᱷᱚᱞᱳᱭᱤᱝ ᱩᱨᱢᱤᱞᱟ ᱠᱷᱚᱱ ᱠᱚ ᱡᱟᱹᱥᱛᱤ ᱠᱟᱱᱟ᱾ ᱩᱨᱢᱤᱞᱟ ᱴᱷᱮᱱᱮ ᱥᱮᱱ ᱮᱱᱟ᱾ ᱦᱮᱸ? The Bluetooth device is ready to pair. ଗାଡ଼ି ଷ୍ଟାର୍ଟ ହେଲା। ସେ କ'ଣ ଗୋଟେ କହିବାକୁ ଚାହୁଁଛି। ଭିତରକୁ ପଳେଇଛି। ଥିର। ଚୁପ୍, ଚୁପ୍, ଚୁପ୍। ଥିର ମେ। ଥିର ମେ, ଥିର ମେ। ସାତ ହଉଛି। ବନ୍ଦ କର ଲୋ। ᱮᱠᱪᱩᱭᱮᱞ ᱨᱮ ᱱᱩᱠᱩ ᱪᱳᱭᱛᱚᱱ ᱵᱷᱟᱭ ᱛᱟᱠᱚ ᱚᱲᱟᱜ ᱠᱷᱚᱱ ᱞᱮ ᱨᱩᱣᱟᱹᱲ ᱮᱱᱟ, ᱟᱨ ᱢᱤᱫᱴᱟᱝ ᱵᱚᱨᱥᱟᱭ ᱠᱷᱚᱱ ᱢᱟᱲᱟᱝ ᱢᱤᱫᱴᱟᱝ ᱨᱟᱱ ᱤᱫᱤ ᱞᱮ ᱦᱮᱡ ᱞᱮᱱᱟ ᱢᱤᱫᱴᱟᱝ ᱡᱟᱭᱜᱟ᱾ ᱟᱨ ᱦᱤᱡᱩᱜ ᱡᱚᱠᱷᱚᱱ ᱢᱟᱱᱮ ᱦᱚᱨᱚᱨ ᱵᱤᱥᱚᱭ ᱞᱮ ᱨᱚᱯᱚᱲ ᱨᱚᱯᱚᱲ ᱛᱮᱞᱮ ᱦᱤᱡᱩᱜ ᱠᱟᱱ ᱛᱟᱦᱮᱸᱫ, ᱢᱚᱛᱞᱚᱵ ᱢᱤᱫᱴᱟᱝ ᱨᱩᱢ ᱴᱷᱮᱱ, ᱡᱟᱦᱟᱸ ᱴᱷᱮᱱ ᱠᱤᱱ ᱛᱟᱦᱮᱱ ᱠᱟᱱᱟ ᱚᱸᱰᱮ ᱠᱟᱹᱴᱤᱡ ᱚᱱᱠᱟ ᱢᱚᱛᱞᱚᱵ ᱵᱩᱡᱷᱟᱹᱣ ᱮᱫᱼᱟ ᱠᱤᱱ᱾ ᱛᱟᱨᱯᱚᱨ ᱚᱱᱟ ᱯᱚᱨᱮ ᱥᱴᱳᱨᱤ ᱨᱚᱯᱚᱲ ᱨᱚᱯᱚᱲ ᱛᱮ ᱯᱩᱨᱟᱹ ᱦᱚᱨᱚᱨ ᱥᱴᱳᱨᱤ ᱜᱮᱞᱮ ᱨᱚᱯᱚᱲ ᱠᱟᱱ ᱛᱟᱦᱮᱸᱫ᱾ ᱛᱟᱨᱯᱚᱨᱮ ᱡᱟᱦᱟᱸ ᱴᱚᱞᱟ ᱞᱮ ᱦᱮᱡ ᱞᱮᱱᱟ, ᱚᱱᱟ ᱴᱚᱞᱟ ᱨᱮᱭᱟᱜ ᱥᱤᱪᱩᱭᱮᱥᱚᱱ ᱱᱚᱣᱟ ᱠᱟᱱᱟ ᱠᱤ ᱚᱱᱟ ᱴᱚᱞᱟ ᱡᱚᱠᱷᱚᱱ ᱵᱚᱞᱚᱭᱮᱱᱟ, ᱯᱩᱨᱟᱹ ᱚᱱᱠᱟ ᱢᱮᱱᱟᱜᱼᱟ ᱠᱤ ᱵᱟᱲᱮ ᱫᱟᱨᱮ ᱠᱚ ᱯᱩᱨᱟᱹ ᱦᱚᱨᱚᱨ ᱡᱟᱦᱟᱸ ᱞᱮᱠᱟ, ᱢᱚᱛᱞᱚᱵ ᱦᱚᱨᱚᱨ ᱢᱩᱵᱷᱤ ᱨᱮ ᱡᱟᱦᱟᱸ ᱞᱮᱠᱟ ᱥᱤᱱ ᱛᱟᱦᱮᱸ ᱠᱚᱜᱼᱟ ᱚᱱᱠᱟ ᱜᱮ, ᱴᱷᱤᱠ ᱜᱮᱭᱟ᱾ ᱟᱨ ᱱᱤᱛᱚᱜ ᱢᱟᱲᱟᱝ ᱥᱮᱫᱟᱜ ᱥᱤᱱ ᱧᱮᱞ ᱯᱮ, ᱧᱤᱫᱟᱹ 12ᱴᱟ ᱵᱟᱡᱟᱣ ᱟᱠᱟᱱᱟ ᱟᱨ ᱟᱞᱮ ᱮᱠᱞᱟ ᱞᱮ ᱥᱮᱱᱚᱜ ᱠᱟᱱᱟ, ᱥᱟᱭᱞᱮᱱᱴ, ᱚᱠᱚᱭ ᱦᱚᱸ ᱵᱟᱹᱱᱩᱜ ᱠᱚᱣᱟ᱾ ᱟᱨ ᱢᱚᱛᱞᱚᱵ ᱚᱱᱠᱟ ᱨᱳᱰ ᱢᱮᱱᱟᱜᱼᱟ, ᱱᱚᱣᱟ ᱧᱮᱞ ᱯᱮ᱾ ᱨᱳᱞ ᱠᱮᱢᱮᱨᱟ ᱮᱠᱥᱚᱱ, ᱪᱚᱞᱚ᱾ ᱮᱠᱪᱩᱭᱮᱞᱤ ᱱᱤᱛᱚᱝ ᱴᱟᱭᱤᱢ ᱦᱩᱭᱩᱜ ᱠᱟᱱᱟ ᱧᱤᱫᱟᱹ 4ᱴᱟ, ᱢᱚᱛᱞᱚᱵ ᱦᱚᱞᱟ ᱧᱤᱫᱟᱹ 4ᱴᱟ ᱠᱷᱚᱱ ᱵᱞᱚᱜᱤᱝ ᱢᱚᱛᱞᱚᱵ ᱟᱫᱷᱟ ᱞᱮᱱᱟ, ᱡᱟᱨᱱᱤ ᱞᱤᱧ ᱥᱴᱟᱨᱴ ᱞᱮᱫ ᱤᱧ ᱟᱨ ᱪᱳᱭᱛᱚᱱ ᱵᱷᱟᱭ᱾ ᱛᱟᱨᱯᱚᱨ ᱟᱹᱪᱩᱨ ᱟᱹᱪᱩᱨ ᱛᱮ, ᱟᱹᱪᱩᱨ ᱟᱹᱪᱩᱨ ᱛᱮ ᱱᱤᱛᱚᱜ ᱧᱤᱫᱟᱹ 4ᱴᱟ ᱮᱱᱟ, ᱜᱟᱹᱰᱤ ᱠᱷᱟᱨᱟᱯ ᱟᱠᱟᱱᱟ ᱛᱟᱞᱮ᱾ ᱨᱟᱠᱟᱵᱮᱫ ᱛᱟᱦᱮᱸᱫ ᱞᱮ ᱜᱟᱡᱟᱲ ᱵᱷᱤᱛᱤᱨ ᱨᱮ᱾ ᱱᱤᱛᱚᱝ ᱫᱷᱟᱹᱵᱤᱡ ᱦᱚᱞᱟ ᱠᱷᱚᱱ ᱚᱰᱚᱠ ᱟᱠᱟᱱᱟᱞᱮ ᱟᱨ ᱚᱲᱟᱜ ᱛᱮᱜᱮ ᱵᱟᱞᱮ ᱥᱮᱴᱮᱨ ᱫᱟᱲᱮᱭᱟᱜ ᱠᱟᱱᱟ᱾ ᱱᱚᱛᱮ ᱩᱨᱢᱤᱞᱟ ᱢᱮᱱᱟᱭᱟ, ᱡᱩᱱᱩ ᱢᱮᱱᱟᱭᱟ, ᱛᱟᱭᱚᱢ ᱥᱮᱫ ᱨᱮ ᱯᱩᱱ ᱢᱚᱬᱮ ᱦᱚᱲ ᱢᱮᱱᱟᱜ ᱠᱚᱣᱟ᱾ ᱡᱟᱸᱜᱟ ᱫᱚ ᱪᱮᱫᱟᱜ ᱮᱢ ᱫᱮᱠᱷᱟᱣ? ᱢᱮᱫᱦᱟ ᱛᱟᱠᱚ ᱫᱮᱠᱷᱟᱣ ᱢᱮ᱾ ᱦᱮᱸ, ᱧᱩᱛ ᱜᱮᱭᱟ ᱥᱮ᱾ ᱟᱠᱚᱣᱟᱜ ᱢᱮᱫᱦᱟ ᱫᱚ ᱧᱮᱞᱚᱜ ᱠᱟᱱᱟ᱾ ᱟᱨ ᱢᱚᱛᱞᱚᱵ ᱩᱨᱢᱤᱞᱟ ᱚᱲᱟᱜ ᱨᱮᱱ ᱵᱷᱩᱛ ᱜᱮ ᱵᱟᱠᱚ ᱞᱟᱜᱟᱭᱮᱫ ᱞᱮᱭᱟ ᱠᱚ ᱡᱮ ᱪᱮᱫ ᱞᱮᱠᱟ ᱟᱡᱟᱜ ᱚᱲᱟᱜ ᱨᱮ ᱵᱷᱩᱛ ᱢᱮᱱᱟᱜ ᱠᱚᱣᱟ ᱢᱮᱱᱛᱮ ᱞᱮ ᱦᱮᱡ ᱮᱱᱟ ᱚᱸᱰᱮ ᱠᱷᱚᱱ ᱟᱨ ᱢᱤᱫ ᱦᱚᱲᱟᱜ ᱚᱲᱟᱜ ᱟᱹᱜᱩ ᱦᱚᱴᱚ᱾ ᱦᱳᱭ᱾ ᱛᱟᱨᱯᱚᱨᱮ ᱱᱤᱛᱚᱜ ᱦᱟᱸᱜ ᱜᱟᱹᱰᱤ ᱨᱟᱠᱟᱵ ᱠᱟᱛᱮ ᱞᱮ ᱥᱮᱱᱚᱜᱼᱟ ᱪᱮ ᱵᱟᱝᱟ ᱪᱤᱱᱛᱟᱹᱭᱮᱫ ᱞᱮ ᱪᱮ ᱜᱟᱹᱰᱤ ᱨᱮᱞᱮ ᱡᱟᱹᱯᱤᱫᱟ᱾ ᱮᱱᱠᱷᱟᱱ ᱵᱞᱚᱜ ᱫᱚ ᱱᱚᱰᱮ ᱜᱤᱧ ᱮᱰᱟ᱾ ᱛᱤᱱ ᱡᱚᱠᱷᱚᱱ ᱞᱮ ᱥᱮᱱᱚᱜᱼᱟ ᱵᱟᱞᱮ ᱵᱟᱲᱟᱭᱟ ᱱᱟᱦᱟᱜ, ᱞᱟᱹᱭ ᱟᱯᱮᱭᱟ ᱱᱟᱦᱟᱜ ᱤᱧ᱾ ᱥᱳ 24 ᱜᱷᱚᱱᱴᱟ ᱨᱮᱭᱟᱜ ᱵᱞᱚᱜ ᱯᱷᱟᱥᱴ ᱴᱟᱭᱤᱢ ᱤᱧ ᱠᱚᱨᱟᱣᱮᱫᱼᱟ᱾ 24 ᱜᱷᱚᱱᱴᱟ ᱪᱮ 36 ᱜᱷᱚᱱᱴᱟ ᱜᱟᱱ ᱦᱩᱭᱮᱱᱟ ᱛᱤᱧ ᱢᱤᱫᱴᱟᱝ ᱵᱞᱚᱜ ᱜᱮ᱾ ᱫᱷᱚᱨᱚ 1 ᱜᱷᱚᱱᱴᱟ ᱜᱟᱱᱟᱜ ᱵᱞᱚᱜ ᱦᱩᱭᱩᱜ ᱨᱮᱦᱚᱸ ᱪᱮᱫ ᱟᱞᱚᱯᱮ ᱢᱤᱛᱟᱹᱧᱟ᱾ ᱥᱳ ᱫᱩᱠ ᱧᱚᱜᱚᱜ ᱯᱮ, ᱯᱞᱮ ᱯᱮ ᱜᱟᱹᱰᱤ ᱛᱟᱞᱮ ᱨᱟᱠᱟᱵᱼᱟ᱾ ᱫᱮ ᱛᱟᱦᱞᱮ ᱥᱩᱱᱩᱢ ᱪᱟᱵᱟ ᱟᱠᱟᱱᱟ ᱜᱟᱹᱰᱤ ᱨᱮ, ᱟᱨ ᱯᱷᱩᱞᱱᱟᱹ ᱵᱟᱞᱮ ᱧᱟᱢ ᱞᱮᱜᱼᱟ᱾ ᱢᱚᱛᱞᱚᱵ ᱢᱮᱱᱩᱯᱷᱮᱠᱪᱟᱨᱤᱝ ᱪᱟᱹᱞᱩ ᱟᱠᱟᱱᱟ ᱱᱚᱰᱮ ᱯᱷᱩᱞᱱᱟ ᱨᱮᱭᱟᱜ᱾ ᱚᱱᱟ ᱨᱮ ᱯᱟᱹᱣᱨᱟᱹ ᱵᱩᱠ ᱛᱟᱦᱮᱸ ᱠᱟᱱᱟ᱾ ᱯᱟᱹᱣᱨᱟᱹ ᱜᱮ ᱥᱚ ᱠᱟᱱᱟ᱾ ᱟᱪᱪᱷᱟ᱾ ᱜᱟᱹᱰᱤ ᱢᱟ ᱱᱚᱰᱮ ᱯᱷᱟᱸᱥᱟ ᱟᱠᱟᱱᱟ, ᱟᱨ ᱪᱮᱫ ᱪᱤᱠᱟᱹᱭᱟ ᱟᱵᱚ? ᱦᱚᱸ᱾ ᱵᱳᱛᱚᱞ ᱨᱮ ᱟᱹᱜᱩ ᱠᱟᱛᱮ ᱥᱩᱱᱩᱢ ᱢᱟ ᱫᱩᱞ ᱦᱩᱭᱩᱜᱼᱟ᱾ ᱥᱩᱱᱩᱢ ᱟᱡ ᱫᱮᱠᱷᱟ᱾ ᱠᱚᱨᱚᱱ, ᱪᱮᱫ ᱞᱮᱠᱟ ᱵᱤᱱ ᱵᱩᱡᱷᱟᱹᱣᱮᱫᱼᱟ? ᱟᱹᱰᱤ ᱠᱚᱲᱟ᱾ ᱤᱭᱟᱹᱴᱟ ᱫᱚ᱾ Flash light. Flash light ଥାଉ ଥାଉ ସେ ମଣିଷ ଆଉ ଗୋଟେ ଲାଇଟ୍ ୟୁଜ୍ କରୁଛି, କଣ କହିବି? ଗାଡ଼ିଟା ଟିକେ ᱡᱟᱹᱯᱤᱫ ᱠᱚ ᱚᱴᱟᱝ᱾ ᱛᱤᱱᱟᱹᱜ ᱴᱟᱭᱤᱢ ᱦᱩᱭᱱᱟ? 5ᱴᱟ ᱦᱩᱭᱱᱟ᱾ ᱛᱤᱱᱟᱹᱜ ᱴᱟᱭᱤᱢ ᱦᱩᱭ ᱟᱠᱟᱱᱟ, ᱠᱚᱨᱚᱱ? 4:30 ᱦᱩᱭᱱᱟ ᱥᱮ? ᱦᱳᱭ᱾ ᱟᱨ ᱛᱮᱦᱮᱧ ᱫᱚ ᱡᱟᱹᱯᱤᱫ ᱵᱤᱱ ᱪᱮ ᱵᱟᱝᱟ? ᱵᱟᱝ, ᱟᱫᱚ ᱚᱠᱟᱨᱮ ᱥᱮᱛᱟᱜ ᱮᱱᱟ? ᱟᱨ ᱯᱮᱴᱨᱳᱞ ᱯᱟᱢᱯ ᱨᱮ ᱯᱩᱭᱥᱟᱹ ᱵᱟᱹᱞᱤᱧ ᱮᱢ ᱟᱠᱟᱫᱟ᱾ ᱧᱤᱫᱟᱹ ᱟᱫᱷᱟᱨ ᱵᱟᱹᱠᱤ ᱠᱟᱛᱮ ᱯᱮᱴᱨᱳᱞ ᱞᱮ ᱟᱹᱜᱩᱭᱟ᱾ ᱟᱹᱞᱤᱧ ᱞᱟᱹᱭ ᱠᱮᱜᱼᱟ, ᱢᱟᱱᱮ, ᱠᱟᱞᱤ ᱥᱚᱠᱟᱞᱮ ᱫᱮ ᱫᱮᱵᱤ ᱡᱚᱜᱤᱝ᱾ ତମେ ତା ମୁହଁରେ ହେଲେ କିଛି ଜାଣିପାରିଲନି, ସୁପରଷ୍ଟାର। ହଁ। ଆରେ ସେ କହୁଛି କାଲି ସକାଳେ ଜଗିଂ ଆସିବ, ମୁଁ କହୁଛି ସକାଳ ତ ହେଇଗଲା, ଆଉ ଟିକେ ପରେ ଆସୁଛି ଜଗିଂର। ଆସିବି ଆଉ ଟିକେ ପରେ। ᱡᱚᱜᱤᱝ ᱮᱢ ᱦᱤᱡᱩᱜᱼᱟ, ᱩᱱ ᱡᱚᱠᱷᱮᱡ ᱮᱢ ᱮᱢᱟᱭᱟ᱾ ହଁ, ᱞᱟᱹᱭ ᱠᱮᱜᱼᱟ᱾ ମାନେ ମାନିବାକୁ ପଡିବ, ଗାଡି ଖରାପ ହେଇଗଲା। ଦେଖ, ଚୁଙ୍ଗା ପାଇଲେନି। ଚୁଙ୍ଗା କି କରବ? ମୁଇଁ ଢାଳିବି ନା କି? ମୁଁ ପାରିବିନି? ᱦᱚᱸ, ᱫᱮ, ᱤᱧ ᱫᱩᱞ᱾ ᱥᱟᱵ ᱢᱮ᱾ ᱚᱡᱚᱜ ᱢᱮ᱾ ᱡᱩᱫᱤ 1 ᱞᱤᱴᱟᱨ ᱜᱟᱱ ᱞᱟᱛᱟᱨ ᱨᱮ ᱥᱮᱱ ᱮᱱ ᱠᱷᱟᱱ ᱪᱮᱫ ᱦᱚᱸ ᱟᱞᱚᱯᱮ ᱢᱤᱛᱟᱹᱧᱟ, ᱦᱳᱭ᱾ ᱱᱚᱣᱟ ᱫᱚ ᱯᱷᱟᱥᱴ ᱴᱟᱭᱤᱢ᱾ ᱮᱢ ᱦᱩᱭᱩᱜᱼᱟ᱾ ᱦᱮᱸ? ᱯᱩᱭᱥᱟᱹ ᱚᱠᱚᱭ ᱮᱢᱟᱢᱟ? ᱟᱢ᱾ ᱴᱟᱠᱟ, ᱴᱟᱠᱟ᱾ ᱩᱱᱟᱹᱜ ᱯᱩᱭᱥᱟᱹ ᱫᱚ ᱢᱮᱱᱟᱜ ᱛᱟᱢᱟ ᱟᱨᱚ᱾ ᱟᱹᱰᱤ ᱰᱷᱮᱨ ᱴᱟᱠᱟ᱾ ᱟᱫᱚ᱾ ᱵᱟᱹᱭ ᱵᱟᱹᱭ ᱛᱮ ᱪᱷᱤᱴᱠᱟᱹᱜᱼᱟ ᱱᱟᱦᱟᱜ ᱵᱚᱞᱮ᱾ ᱠᱤᱪᱷᱩ ᱱᱟᱭ, ᱠᱤᱪᱷᱩ ᱱᱟᱭ᱾ ହେଇଯିବ, ହେଇଯିବ, ହେଇଯିବ। ଦୀପକ ବେହେରାର ଗାଡ଼ି ଧନ୍ୟ ହେଇଗଲା, ସବୁ ହିରୋ ହିରୋଇନ ଆଜି ତା ଗାଡ଼ିରେ ତେଲ ଢାଳୁଛନ୍ତି। ଏ ଦୀପକ ବେହେରା? ଏ ବାବା। ୟୁଟ୍ୟୁବ ଚ୍ୟାନେଲ ᱦᱮᱱᱟᱭᱟ ᱢᱤᱛᱟᱞᱤ᱾ ᱚᱱᱠᱟ ᱛᱮᱜᱮ ᱤᱭᱟᱹ ᱠᱮᱫᱮ᱾ ᱮᱭ ᱯᱚᱲᱩᱪᱤ᱾ ᱯᱚᱲᱤᱵᱚ᱾ ᱴᱤᱯᱤ ᱛᱮ ᱟᱛᱟᱝ ᱢᱮ, ᱟᱫᱚ ᱪᱮᱫ ᱮᱢ ᱛᱤᱱᱟᱹᱜ ᱮᱢ ᱟᱛᱟᱝᱟ ᱱᱚᱣᱟ ᱫᱚ? ᱢᱟ, ᱱᱚᱸᱰᱮ᱾ ᱚᱠᱟ ᱪᱚ ᱧᱩᱨᱩᱜ ᱠᱟᱱ? ᱱᱚᱸᱰᱮ᱾ ᱦᱟᱸᱰᱮ ᱧᱩᱨᱩᱜ ᱠᱟᱱᱟ, ᱚᱠᱟ ᱡᱟᱭᱜᱟ ᱨᱮ ᱧᱩᱨᱩᱜ ᱠᱟᱱᱟ? ᱧᱮᱞ ᱟᱹᱠᱤᱱ ᱢᱮ, ᱠᱚᱨᱚᱱ ᱥᱤᱝ᱾ ᱟᱛᱟᱝ ᱟᱠᱟᱫ ᱟᱭ᱾ ᱟᱛᱟᱝ ᱟᱠᱟᱫ ᱟᱹᱠᱤᱱ ᱥᱩᱱᱩᱢ ᱦᱤᱡᱩᱜ ᱠᱷᱟᱱ᱾ ᱟᱨ ᱱᱩᱠᱤᱱ ᱫᱚ ᱦᱟᱸᱰᱮ ᱞᱚᱵᱚ ᱵᱟᱨ ᱡᱟᱭᱜᱟ ᱨᱮ ᱧᱩᱨᱩᱜ ᱠᱟᱱᱟ᱾ ᱱᱩᱠᱤᱱ ᱫᱚ ᱩᱨᱢᱤᱞᱟ ᱢᱟᱨᱰᱤ, ᱦᱟᱱᱠᱤᱱ ᱫᱚ ᱥᱮᱞ ᱦᱟᱸᱥᱫᱟ, ᱱᱩᱠᱤᱱ ᱫᱚ ᱡᱷᱩᱢᱟ᱾ ᱥᱟᱨ, ᱟᱯᱚᱬ? ᱫᱟᱫᱟ ᱵᱚᱭᱦᱟ᱾ ᱱᱤᱛ ᱫᱚ ᱫᱤᱯᱚᱠ ᱵᱮᱥᱨᱟ ᱰᱩᱯᱞᱤᱠᱮᱴ᱾ ᱥᱩᱱᱩᱢ ᱫᱩᱞ ᱪᱟᱵᱟᱭᱮᱱᱟ᱾ ᱱᱤᱛᱚᱜ ᱜᱟᱹᱰᱤ ᱥᱴᱟᱨᱴᱚᱜ ᱢᱟ ᱟᱨ᱾ ᱵᱟᱥ, ᱡᱚᱦᱟᱨ ᱢᱟᱨᱟᱝ᱾ ᱟᱨ ᱵᱷᱟᱡᱟ ᱠᱟᱛᱮ ᱡᱚᱢ᱾ ᱦᱳᱭ᱾ ᱟᱫᱚ ᱪᱮᱫ ᱱᱤᱛᱚᱜ ᱫᱚ ᱚᱠᱟ ᱛᱮᱵᱚᱱ ᱥᱮᱱᱚᱜᱼᱟ? ᱪᱟ ᱧᱩ᱾ ᱢᱟᱲᱟᱝ ᱜᱟᱹᱰᱤ ᱵᱚᱱ ᱨᱟᱠᱟᱵᱟ᱾ ᱢᱟᱲᱟᱝ ᱜᱟᱹᱰᱤ ᱵᱚᱱ ᱨᱟᱠᱟᱵᱟ᱾ ᱵᱟᱞᱮ ᱡᱟᱹᱯᱤᱫᱟ᱾ ᱵᱟᱝᱟ ᱜᱮ᱾ ᱦᱳᱭ᱾ ᱪᱚᱞᱚ᱾ ᱱᱚᱣᱟ ᱥᱟᱵ ᱢᱮ᱾ ᱵᱷᱩᱛ ᱯᱟᱸᱡᱟ, ᱪᱮ ᱩᱱ ᱢᱟᱲᱟᱝ ᱨᱩᱢ ᱵᱷᱩᱛ ᱯᱟᱸᱡᱟ ᱵᱚᱱ ᱥᱮᱱᱚᱜᱼᱟ᱾ ᱚᱠᱟᱨᱮ ᱵᱷᱩᱛ ᱚᱰᱚᱠᱚᱜ ᱠᱟᱱᱟ, ᱵᱷᱩᱛ ᱵᱚᱱ ᱞᱟᱜᱟᱭᱮᱭᱟ᱾ ᱱᱤᱛᱚᱜ ᱵᱟᱭ ᱩᱰᱩᱠᱚᱜᱼᱟ, ᱱᱤᱛᱚᱜ ᱥᱮᱛᱟᱜ ᱮᱱᱟ ᱫᱚ᱾ ᱟᱫᱚ ᱦᱚᱞᱟ ᱟᱢᱮ ᱞᱟᱜᱟ ᱞᱮᱫ ᱢᱮᱭᱟ, ᱛᱮᱦᱮᱧ ᱟᱡ ᱵᱚᱱ ᱞᱟᱜᱟᱭᱮᱭᱟ᱾ ᱪᱚᱞᱚ᱾ ᱮᱭ, ᱮᱭ᱾ ᱨᱮᱥ ᱠᱚᱨᱚᱱ ᱠᱮᱫᱟ ᱢᱟᱨᱚ᱾ ᱮᱭ, ᱚᱪᱚᱜ ᱯᱮ, ᱚᱪᱚᱜ ᱯᱮ, ᱚᱪᱚᱜ ᱯᱮ᱾ ଲୋକ ଗୁଡ଼ା ଶୋଇଛନ୍ତି ଏତେ ଜୋର। ସେଇପଟ ସାଇଡ୍‌ରେ। ସେଇ ସାଇଡ୍‌ରେ ଉଠା। ᱟᱹᱣᱨᱤ, ᱟᱹᱣᱨᱤ, ᱛᱷᱟᱣ᱾ ବାଃ। ᱛᱚ ᱵᱟᱨᱭᱟ ᱵᱟᱨᱭᱟ ᱜᱟᱹᱰᱤ ᱵᱤᱱ ᱨᱟᱠᱟᱵ ᱠᱮᱭᱟ, ᱛᱚ ᱪᱮᱫ ᱞᱮᱠᱟ ᱵᱤᱱ ᱵᱩᱡᱷᱟᱹᱣᱮᱫᱼᱟ? ᱱᱤᱛᱤᱫᱤᱱ ᱠᱚᱨᱢᱚ ᱛᱟᱹᱞᱤᱧ᱾ ᱱᱤᱛᱤᱫᱤᱱ? ᱮᱭ ᱫᱚ ᱜᱟᱹᱰᱤ ᱠᱚᱵᱤᱱ ᱨᱟᱠᱟᱵ ᱵᱟᱲᱟᱭᱟ? ᱦᱚᱸ᱾ ᱟᱞᱮᱭᱟᱜ ᱫᱚ ᱵᱨᱮᱠᱰᱟᱣᱩᱱ ᱥᱟᱨᱵᱷᱤᱥ ᱦᱮᱱᱟᱜ ᱛᱟᱞᱮᱭᱟ, ᱟᱨ ᱠᱟᱨ ᱥᱟᱨᱵᱷᱤᱥᱤᱝ ᱡᱮᱛᱮ ᱨᱚᱠᱚᱢ ᱫᱚᱨᱠᱟᱨ ᱡᱚᱛᱚ ᱦᱮᱱᱟᱜ ᱛᱟᱞᱮᱭᱟ, ᱨᱮᱱᱴᱟᱞ ᱥᱟᱨᱵᱷᱤᱥ ᱦᱮᱱᱟᱜ ᱛᱟᱞᱮᱭᱟ, ᱥᱮᱞᱯᱷ ᱰᱨᱟᱭᱵᱷᱤᱝ ᱥᱟᱨᱵᱷᱤᱥ ᱦᱮᱱᱟᱜ ᱛᱟᱞᱮᱭᱟ, ᱥᱮᱠᱮᱱᱰ ᱦᱮᱱᱰ ᱥᱟᱨᱵᱷᱤᱥ ᱦᱚᱸ ᱦᱮᱱᱟᱜ ᱛᱟᱞᱮᱭᱟ᱾ ᱱᱩᱠᱩ ᱫᱚ ᱠᱟᱨ ᱳᱱᱟᱨ ᱠᱟᱱᱟ ᱠᱤᱱ᱾ ᱟᱨ ᱟᱯᱮ ᱫᱷᱚᱨᱚ ᱵᱟᱨᱤᱯᱚᱫᱟ ᱵᱷᱤᱛᱤᱨ ᱨᱮ ᱚᱠᱟᱨᱮ ᱠᱟᱨ ᱛᱟᱯᱮ ᱠᱷᱟᱨᱟᱯᱚᱜ ᱠᱟᱱᱟ, ᱱᱩᱠᱤᱱ ᱯᱮ ᱦᱚᱦᱚ ᱫᱟᱲᱮᱭᱟᱠᱤᱱᱟ᱾ ᱠᱚᱱᱴᱟᱠᱴ ᱱᱚᱢᱵᱚᱨ ᱛᱟᱵᱮᱱ? 7008953543᱾ ᱟᱹᱰᱤ ᱟᱹᱰᱤ ᱥᱟᱨᱦᱟᱣ᱾ ᱜᱩᱜᱩᱞ ᱦᱚᱸᱯᱮ ᱥᱟᱨᱪ ᱫᱟᱲᱮᱭᱟᱜᱼᱟ, We On Way. ᱦᱳᱭ᱾ ᱣᱟᱣ ᱠᱟᱨ᱾ ᱳᱠᱮ᱾ ᱦᱮᱸ, ᱦᱮᱸ᱾ ᱫᱮᱞᱟ ᱵᱚᱱ᱾ ᱦᱮᱸ? ᱟᱲᱟᱝ᱾ ᱞᱩᱴᱤ ᱪᱮᱫ ᱞᱮᱠᱟ ᱛᱟᱠᱚ? ᱟᱲᱟᱝ ᱫᱚ ᱪᱮᱫ ᱞᱮᱠᱟ ᱛᱟᱠᱚ? ଭଲ କିଲୋ ତ? ଥଣ୍ଡା ପାଗ ନା। Happy Diwali. Diwali. ଘୁରା, ଘୁରା, ସେ ଆହୁରି ହବ। ଆହୁରି ହବ, ବନ୍ଦ ହେଇଯାଉଛି। ଛିଟକୁଛି ଗୋଟେ ଗୋଟେ ବୁନ୍ଦ ହେଇ। ଏ ନା, ବନ୍ଦ ହେଇଗଲା। ଆଉ, ଆଉ, ଆଉ। କଣା ହେଇଯିବ, ଭଲ। ଏ ନା, ବନ୍ଦ ହେଇଗଲା ନା କିଛି? ᱧᱤᱫᱟᱹ, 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 ᱧᱤᱫᱟᱹ᱾ ᱥᱮᱛᱟᱜ 5ᱴᱟ ᱨᱮ ᱯᱷᱳᱴᱳ ᱥᱩᱴ᱾ ନେକ୍ସଟ। ବାସ୍, ହେଇଗଲା। ᱮᱭ, ᱪᱮᱫ ᱮᱢ ᱠᱚᱭᱚᱜ ᱛᱷᱤᱨ ᱠᱟᱜᱼᱟ? ᱞᱚᱵᱚᱫᱟ? ᱳᱭ! ᱭᱟ, ᱵᱮᱨᱮᱫ ᱢᱮ᱾ ᱪᱮᱫ? ᱦᱮᱸ? ᱩᱨᱢᱤᱞᱟᱭ ᱯᱷᱳᱱᱟᱫ ᱛᱤᱧ ᱛᱟᱦᱮᱸᱫ ᱫᱚ᱾ ᱴᱟᱴᱟᱭ ᱪᱟᱞᱟᱜ ᱫᱚ ᱛᱮᱦᱮᱧ᱾ ᱛᱟᱲᱟᱢ ᱛᱮᱜᱮ ᱩᱴᱷᱟᱹᱜ ᱢᱮ, ᱤᱧ ᱫᱚ ᱵᱟᱹᱧ ᱥᱮᱱᱚᱜᱼᱟ᱾ ᱛᱟᱲᱟᱢ ᱛᱮ?